ᱵᱟᱯᱩᱡᱤ ᱡᱩᱵᱚ ᱥᱚᱝᱜᱷᱚ ᱴᱟᱝᱜᱽᱨᱤᱭᱟᱯᱟᱞ ᱦᱤᱯ ᱦᱤᱯ! ᱦᱤᱯ ᱦᱤᱯ! ᱦᱤᱯ ᱦᱤᱯ! ᱵᱟᱯᱩᱡᱤ ᱡᱩᱵᱚ ᱥᱚᱝᱜᱷᱚ ᱴᱟᱝᱜᱽᱨᱤᱭᱟᱯᱟᱞ ᱦᱤᱯ ᱦᱤᱯ! ᱦᱤᱯ ᱦᱤᱯ! ᱟᱨ ᱱᱤᱛᱚᱜ ᱫᱚ ᱦᱟᱸᱜ ᱟᱞᱮ ᱱᱚᱣᱟ ᱥᱟᱯᱚᱱᱟᱲ ᱟᱹᱛᱩ ᱨᱮ ᱢᱮᱱᱟᱜ ᱞᱮᱭᱟ᱾ ᱟᱨ ᱧᱮᱞᱮᱫ ᱞᱮᱭᱟ ᱯᱮ, ᱟᱨ ᱱᱚᱜᱼᱚᱭ ᱠᱩᱞᱦᱤ ᱠᱚᱯᱮ ᱧᱮᱞᱮᱫᱼᱟ ᱛᱟᱵᱚᱱ᱾ ᱟᱨ ᱱᱚᱛᱮ ᱫᱚ ᱦᱟᱸᱜ ᱱᱮᱛᱮ ᱨᱮᱜᱮ ᱢᱩᱪᱟᱹᱫ ᱟᱠᱟᱱᱟ ᱚᱲᱟᱜ ᱫᱚ, ᱟᱨ ᱵᱟᱝᱢᱟ ᱟᱹᱛᱩ ᱫᱚ ᱱᱚᱰᱮ ᱜᱮ ᱦᱟᱸᱜ ᱢᱩᱪᱟᱹᱫ ᱟᱠᱟᱱᱟ᱾ ᱟᱨ ᱡᱟᱦᱟᱸ ᱢᱮᱱᱟᱜᱼᱟ ᱟᱞᱮ ᱱᱚᱜᱼᱚᱭ ᱱᱟᱦᱟᱜ ᱱᱚᱣᱟ ᱵᱮᱠ ᱥᱟᱭᱤᱰ ᱡᱟᱦᱟᱸ ᱥᱮᱫ ᱤᱧ ᱧᱮᱞ ᱦᱚᱪᱚᱭᱮᱫ ᱵᱚᱱᱟ, ᱱᱚᱛᱮ ᱨᱮ ᱱᱟᱦᱟᱜ ᱢᱮᱱᱟᱜᱼᱟ ᱟᱠᱚ ᱱᱚᱰᱮ ᱠᱷᱚᱱ ᱮᱦᱚᱵ ᱟᱠᱟᱱᱟ, ᱱᱚᱛᱮ ᱢᱩᱪᱟᱹᱫᱚᱜᱼᱟ ᱱᱟᱦᱟᱜ ᱱᱚᱣᱟ ᱞᱟᱛᱟᱨ ᱥᱮᱫ ᱠᱟᱱᱟ᱾ ᱟᱨ ᱟᱞᱮ ᱡᱟᱦᱟᱸ ᱥᱮᱫ ᱞᱮ ᱦᱮᱡ ᱟᱠᱟᱱᱟ ᱱᱤᱛᱚᱜ ᱚᱱᱛᱮ ᱫᱚ ᱪᱮᱛᱟᱱ ᱠᱟᱱᱟ ᱱᱟᱦᱟᱜ᱾ ᱟᱨ ᱱᱤᱛᱚᱜ ᱞᱟᱛᱟᱨ ᱥᱮᱫ ᱞᱮ ᱟᱬᱜᱚᱱ ᱠᱟᱱᱟ ᱟᱨ ᱞᱟᱛᱟᱨ ᱯᱟᱦᱴᱟ ᱨᱮᱜᱮ ᱵᱚᱞ ᱦᱚᱸᱠᱚ ᱮᱱᱮᱡ ᱦᱚᱪᱚᱭᱮᱫᱼᱟ᱾ ᱟᱨ ᱛᱮᱦᱮᱧ ᱱᱟᱦᱟᱜ ᱤᱱᱟᱹ ᱦᱤᱞᱳᱜᱟᱜ ᱵᱷᱤᱰᱤᱭᱳ ᱨᱮ ᱡᱟᱦᱟᱸ ᱠᱟᱛᱷᱟᱧ ᱞᱟᱹᱭᱮᱫ ᱛᱟᱦᱮᱱ, ᱚᱱᱟ ᱠᱟᱹᱢᱤ ᱡᱩᱫᱤ ᱥᱟᱠᱥᱮᱥᱚᱜᱼᱟ, ᱮᱱᱠᱷᱟᱱ ᱟᱯᱮ ᱵᱷᱤᱰᱤᱭᱳ ᱢᱟᱫᱽᱫᱷᱚᱢ ᱛᱮ ᱨᱮᱦᱚᱸ ᱜᱤᱧ ᱧᱮᱞ ᱦᱚᱪᱚ ᱯᱮᱭᱟ᱾ ᱟᱨ ᱡᱚᱫᱤᱭᱳ ᱵᱟᱭ ᱥᱚᱢᱵᱷᱚᱵᱚᱜᱼᱟ, ᱮᱱᱠᱷᱟᱱ ᱵᱷᱤᱰᱤᱭᱳ ᱛᱮᱫᱚ ᱱᱟᱦᱟᱜ ᱵᱟᱹᱧ ᱟᱹᱜᱩ ᱠᱚᱣᱟ ᱩᱱᱠᱩ ᱫᱚ᱾ ᱟᱨ ᱡᱟᱦᱟᱱᱟᱜ ᱢᱚᱪᱟ ᱛᱮᱜᱮ ᱱᱚᱝᱠᱟᱧ ᱞᱟᱹᱭ ᱟᱯᱮᱭᱟ ᱛᱟᱵᱚᱱ, ᱟᱞᱚᱯᱮ ᱟᱹᱲᱤᱥᱚᱜᱼᱟ᱾ ᱪᱮᱠᱟᱛᱮ ᱚᱸᱰᱮ ᱥᱟᱢᱱᱟ ᱨᱮ ᱟᱹᱜᱩ ᱫᱚ ᱵᱟᱝ ᱜᱟᱱᱚᱜᱼᱟ᱾ ᱛᱚ ᱫᱮᱞᱟ ᱵᱚᱱ ᱪᱮᱥᱴᱟᱭᱮᱫᱼᱟ ᱱᱟᱦᱟᱜ ᱞᱮ ᱛᱮᱦᱮᱧ, ᱟᱨ ᱦᱩᱭᱩᱜ ᱞᱮᱠᱟ ᱞᱮ ᱵᱩᱡᱷᱟᱹᱣᱮᱫᱼᱟ᱾ ᱟᱨ ᱡᱚᱫᱤᱭᱳ ᱵᱟᱭ ᱦᱩᱭᱩᱜᱼᱟ, ᱮᱱᱠᱷᱟᱱ ᱱᱚᱰᱮ ᱫᱚ ᱱᱟᱦᱟᱜ ᱟᱨ ᱚᱱᱟ ᱞᱟᱹᱜᱤᱫ ᱫᱚ ᱱᱟᱦᱟᱜ ᱠᱮᱪᱮᱫᱚᱜᱼᱟ ᱢᱮᱱᱛᱮ ᱟᱥᱟᱭᱮᱫᱼᱟ ᱞᱮ᱾ ᱟᱨ ᱛᱮᱦᱮᱧ ᱜᱮ ᱱᱟᱦᱟᱜ ᱞᱟᱥᱴ ᱟᱥᱟ ᱞᱮ ᱫᱚᱦᱚ ᱟᱠᱟᱫᱼᱟ᱾ ᱟᱨ ᱡᱟᱦᱟᱸᱭ ᱵᱟᱠᱷᱨᱟ ᱱᱟᱦᱟᱜ ᱞᱮ ᱢᱮᱱᱮᱫᱼᱟ, ᱟᱨ ᱩᱱᱤ ᱠᱚᱲᱟ ᱦᱚᱸ ᱢᱚᱱᱮ ᱜᱚᱴᱟ ᱟᱠᱟᱫᱼᱟᱭ ᱛᱮᱦᱮᱧ ᱡᱩᱫᱤ ᱵᱟᱝ ᱦᱩᱭᱩᱜᱼᱟ, ᱮᱱᱠᱷᱟᱱ ᱫᱚ ᱱᱚᱰᱮ ᱫᱚ᱾ ᱟᱨ ᱱᱤᱛᱚᱜ ᱫᱚ ᱟᱞᱮ ᱠᱩᱞᱦᱤ ᱠᱩᱞᱦᱤ ᱛᱮ ᱛᱟᱲᱟᱢ ᱟᱠᱟᱫ ᱞᱮ, ᱧᱮᱞᱮᱫ ᱞᱮᱭᱟ ᱯᱮ᱾ ᱟᱨ ᱱᱤᱛᱚᱜ ᱫᱚ ᱱᱟᱦᱟᱜ ᱟᱞᱮ ᱯᱮᱲᱟ ᱚᱲᱟᱜ ᱞᱮ ᱵᱚᱞᱚᱱᱟ᱾ ᱟᱨ ᱯᱮᱲᱟ ᱚᱲᱟᱜ ᱞᱮ ᱵᱚᱞᱚᱱᱟ ᱱᱟᱦᱟᱜ᱾ ᱟᱨ ᱱᱚᱰᱮ ᱡᱟᱦᱟᱸ ᱜᱮ ᱫᱟᱜ ᱛᱮᱫ ᱠᱚᱞᱮ ᱧᱩ ᱵᱟᱲᱟ ᱧᱚᱜ ᱠᱟᱛᱮᱫ ᱟᱨᱦᱚᱸ ᱠᱷᱮᱲᱚ ᱱᱟᱦᱟᱜ ᱢᱮᱱᱟᱜᱼᱟ, ᱠᱷᱮᱲᱚ ᱦᱚᱸᱞᱮ ᱥᱮᱱᱚᱜᱼᱟ ᱱᱟᱦᱟᱜ᱾ ᱟᱨ ᱱᱩᱠᱩ ᱛᱟᱞᱮ ᱛᱟᱭᱚᱢ ᱨᱮ ᱢᱮᱱᱟᱜ ᱠᱚᱣᱟ, ᱟᱨ ᱟᱹᱰᱤ ᱜᱟᱱ ᱦᱮᱱᱟᱜ ᱠᱚᱣᱟ ᱱᱚᱛᱮ᱾ ᱱᱚᱛᱮ ᱛᱟᱞᱮ ᱟᱨᱦᱚᱸ ᱟᱹᱰᱤ ᱜᱟᱱ ᱦᱮᱱᱟᱜ ᱠᱚᱣᱟ, ᱩᱱᱠᱩ ᱫᱩᱲᱩᱵ ᱟᱠᱟᱱᱟ ᱠᱚ᱾ ᱟᱨ ᱧᱚᱜ ᱯᱮᱭᱟ ᱚᱱᱛᱮ ᱠᱷᱚᱱ ᱠᱚᱢ ᱥᱮ ᱠᱚᱢ᱾ ᱡᱟᱦᱟᱸ ᱜᱮ ᱱᱟᱦᱟᱜ ᱟᱨᱦᱚᱸ ᱱᱚᱛᱮ ᱠᱷᱚᱱ ᱦᱤᱡᱩᱜ ᱠᱟᱱᱟ ᱠᱚ, ᱧᱮᱞ ᱫᱟᱲᱮᱭᱟᱠᱚ ᱠᱟᱱᱟ ᱯᱮ ᱥᱤᱫᱷᱟ, ᱟᱨ ᱧᱮᱧᱮᱞ ᱠᱚ, ᱟᱵᱚᱨᱮᱱ, ᱟᱨ ᱩᱱᱠᱩ ᱠᱚ ᱱᱟᱦᱟᱜ ᱫᱮᱠᱷᱟᱣ ᱦᱩᱭᱩᱜᱼᱟ᱾ ᱟᱫᱚ ᱫᱮᱞᱟ ᱵᱚᱱ ᱛᱚᱵᱮ, ᱱᱚᱝᱠᱟ ᱜᱮ ᱛᱟᱵᱚᱱ ᱱᱚᱣᱟ ᱵᱷᱤᱰᱤᱭᱳ ᱫᱚ ᱠᱚᱱᱴᱤᱱᱤᱭᱩ ᱛᱟᱦᱮᱱᱟ᱾ ᱟᱨ ᱱᱤᱛᱚᱜ ᱡᱟᱦᱟᱸ ᱵᱚᱱ ᱧᱮᱞᱮᱜᱼᱟ, ᱱᱚᱣᱟ ᱫᱟᱨᱮ ᱨᱮ ᱡᱚ ᱟᱠᱟᱱᱟ ᱰᱷᱟᱢᱯᱟ ᱰᱷᱟᱹᱢᱯᱩ᱾ ᱟᱨ ᱱᱚᱣᱟ ᱫᱚ ᱛᱟᱵᱚᱱ ᱟᱯᱮ ᱫᱚ ᱪᱮᱫ ᱯᱮ ᱞᱟᱹᱭᱟ? ᱠᱚᱢᱮᱱᱴ ᱠᱟᱛᱮ ᱛᱟᱵᱚᱱ ᱵᱟᱲᱟᱭ ᱦᱚᱪᱚᱧ ᱯᱮ᱾ ᱟᱨ ᱟᱞᱮ ᱥᱮᱫ ᱫᱚ ᱱᱟᱦᱟᱜ ᱱᱚᱣᱟ ᱫᱚ ᱜᱷᱟᱱᱴᱟᱲ ᱢᱮᱱᱛᱮ ᱞᱮ ᱢᱮᱱᱟ᱾ ᱟᱨ ᱱᱚᱣᱟ ᱠᱟᱱᱴᱷᱟᱲ ᱵᱤᱞᱤ ᱨᱮᱭᱟᱜ ᱥᱤᱡᱤᱱ ᱦᱚᱸ ᱱᱚᱜᱼᱚᱭ ᱥᱮᱴᱮᱨ ᱪᱟᱵᱟ ᱤᱫᱤ ᱜᱚᱫ ᱟᱠᱟᱱᱟ᱾ ᱟᱨ ᱨᱚᱡᱚ ᱫᱟᱞᱟ ᱫᱟᱹᱞᱤ ᱜᱮ ᱱᱟᱦᱟᱜ ᱱᱚᱣᱟ ᱫᱚ ᱵᱤᱞᱤᱜᱼᱟ᱾ ᱟᱨ ᱱᱤᱛ ᱟᱞᱮ ᱪᱟᱹᱯᱩ ᱵᱟᱲᱟᱭᱮᱫᱼᱟᱭ, ᱯᱟᱪᱷᱮᱱ ᱵᱤᱞᱤ ᱟᱠᱟᱱᱟ, ᱟᱨ ᱵᱟᱝᱠᱷᱟᱱ ᱠᱤᱨᱤᱧᱟᱞᱮ ᱟᱨ ᱡᱚᱢ ᱵᱤᱰᱟᱹᱣᱟᱞᱮ ᱦᱩᱱᱟᱹᱝ᱾ ᱟᱫᱚ ᱵᱟᱭ ᱵᱤᱞᱤ ᱟᱠᱟᱱᱟ᱾ ᱟᱨ ᱪᱟᱹᱯᱩ ᱵᱟᱲᱟ ᱠᱟᱛᱮᱱᱮ ᱟᱲᱟᱜ ᱜᱤᱰᱤ ᱠᱮᱫᱟ᱾ ᱟᱨ ᱫᱮᱠᱷᱤᱵᱟ, ᱧᱮᱞᱟᱵᱚᱱ ᱟᱨᱦᱚᱸ ᱢᱟᱲᱟᱝ ᱥᱮᱫ ᱪᱮᱫ ᱞᱮᱠᱟ ᱟᱞᱮᱨᱮᱱ ᱠᱚᱲᱟ ᱠᱚ ᱯᱮᱲᱟ ᱯᱨᱚᱵᱷᱩ ᱥᱟᱶ ᱠᱚ ᱡᱚᱦᱟᱨ ᱵᱮᱵᱷᱟᱨᱮᱜᱼᱟ᱾ ᱱᱚᱰᱮ ᱡᱟᱦᱟᱸ ᱛᱤᱱᱟᱹᱜ ᱱᱟᱦᱟᱜ ᱞᱟᱹᱭᱟᱫ ᱞᱮ ᱛᱟᱦᱮᱱᱮ ᱫᱟᱹᱭ ᱦᱚᱲ, ᱟᱨ ᱱᱚᱰᱮ ᱞᱳᱠᱮᱥᱚᱱ ᱢᱮᱱᱛᱮ ᱜᱷᱟᱱᱴᱟᱲ ᱵᱩᱴᱟᱹ ᱛᱟᱞᱮ ᱢᱮᱱᱟᱜᱼᱟ ᱟᱞᱮᱭᱟᱜ ᱫᱩᱣᱟᱹᱨ ᱥᱟᱢᱱᱟ ᱨᱮ, ᱟᱨ ᱚᱸᱰᱮ ᱵᱚᱞᱚᱱ ᱯᱮ ᱢᱮᱱᱛᱮ᱾ ᱟᱫᱚ ᱚᱸᱰᱮ ᱦᱚᱸ ᱜᱚᱴᱟ ᱜᱮᱞᱮ ᱧᱟᱢ ᱠᱮᱜᱼᱟ ᱡᱮ ᱫᱩᱣᱟᱹᱨ ᱠᱚᱨᱮ ᱜᱷᱟᱱᱴᱟᱲ ᱫᱟᱨᱮ᱾ ᱟᱫᱚ ᱢᱮᱱᱟᱞᱮ ᱚᱱᱟ ᱠᱟᱱᱟ ᱪᱮ ᱵᱟᱝ ᱠᱟᱱᱟ, ᱟᱫᱚ ᱤᱧ ᱫᱩᱧ ᱢᱮᱛᱟ ᱠᱚ ᱠᱟᱱ ᱜᱮ ᱛᱟᱦᱮᱱ ᱱᱚᱣᱟ ᱠᱟᱱ ᱜᱮᱭᱟ ᱞᱳᱠᱮᱥᱚᱱ ᱫᱚ, ᱡᱟᱦᱟᱸᱭ ᱞᱟᱹᱭ ᱟᱠᱟᱫᱼᱟ᱾ ᱟᱫᱚ ᱢᱮᱱᱟ ᱠᱚ ᱵᱟᱝᱟ, ᱱᱚᱣᱟ ᱫᱚ ᱵᱟᱝ ᱠᱟᱱᱟ, ᱯᱟᱞᱮ ᱟᱨᱦᱚᱸ ᱵᱚᱱ ᱧᱮᱞᱟ᱾ ᱩᱴᱷᱟᱹᱣ ᱮᱱᱟᱞᱮ ᱟᱨᱦᱚᱸ ᱟᱹᱰᱤ ᱥᱟᱺᱜᱤᱧ, ᱱᱚᱣᱟ ᱢᱟᱨᱟᱝ ᱠᱩᱞᱦᱤ ᱠᱟᱱᱟ, ᱚᱱᱟ ᱥᱟᱯᱚᱱᱟᱲᱚ ᱟᱹᱰᱤ ᱢᱟᱨᱟᱝ ᱠᱩᱞᱦᱤ ᱠᱟᱱᱟ, ᱪᱮᱛᱟᱱ ᱥᱮᱫ ᱞᱮ ᱩᱴᱷᱟᱹᱣ ᱞᱮᱱᱟ, ᱞᱟᱸᱜᱟ ᱪᱟᱵᱟᱭᱮᱱᱟᱞᱮ᱾ ᱟᱨ ᱩᱱᱠᱩ ᱠᱚ ᱫᱩᱲᱩᱵ ᱟᱠᱟᱱᱟ ᱛᱟᱞᱮ, ᱟᱨ ᱱᱚᱰᱮ ᱜᱮ ᱧᱟᱢ ᱠᱮᱫᱮᱭᱟᱞᱮ, ᱡᱟᱦᱳ ᱚᱸᱰᱮ ᱩᱛᱟᱹᱨ ᱜᱮᱞᱮ ᱵᱚᱞᱚᱭᱮᱱᱟ᱾ ᱟᱨ ᱞᱳᱠᱮᱥᱚᱱ ᱦᱚᱸ ᱴᱷᱤᱠ ᱜᱮ ᱛᱟᱦᱮᱱ, ᱟᱫᱚ ᱜᱷᱟᱱᱴᱟ ᱫᱟᱨᱮ ᱡᱚᱛᱚ ᱚᱲᱟᱜ ᱨᱮᱜᱮ ᱢᱮᱱᱟᱜ ᱧᱚᱜᱼᱟ ᱥᱮ ᱛᱟᱦᱮᱱ, ᱚᱱᱟᱛᱮ ᱩᱱᱟᱹᱜ ᱵᱟᱞᱮ ᱴᱷᱟᱹᱣᱠᱟᱹ ᱞᱮᱫ ᱛᱟᱦᱮᱱ᱾ ᱟᱫᱚ ᱱᱤᱛᱚᱜ ᱫᱚ ᱧᱟᱢ ᱠᱮᱜᱼᱟ ᱞᱮ, ᱪᱮᱫ ᱦᱚᱸ ᱚᱥᱩᱵᱤᱫᱷᱟ ᱫᱚ ᱚᱱᱠᱟ ᱵᱟᱝᱟ᱾ ᱟᱨ ᱫᱮᱠᱷᱤᱭᱳ ᱢᱟᱲᱟᱝ ᱥᱮᱫ ᱱᱟᱦᱟᱜ ᱛᱤᱱᱟᱹᱜ ᱠᱟᱹᱢᱤ ᱪᱟᱹᱞᱩᱜ ᱠᱟᱱᱟ, ᱤᱱᱟᱹ ᱠᱚᱜᱮ ᱱᱟᱦᱟᱜ ᱞᱮ ᱧᱮᱞ ᱦᱚᱪᱚ ᱯᱮᱭᱟ᱾ ᱟᱨ ᱯᱮ ᱧᱮᱞ ᱫᱟᱲᱮᱭᱟᱭ ᱠᱟᱱᱟ, ᱱᱩᱭ ᱫᱚ ᱢᱟᱨᱟᱜ ᱪᱮᱬᱮ ᱠᱟᱱᱟᱭ ᱟᱨ ᱟᱹᱰᱤ ᱥᱩᱨ ᱨᱮ ᱢᱮᱱᱟᱭᱟ᱾ ᱡᱷᱟᱹᱱᱴᱤ ᱠᱚᱨᱮ ᱟᱵ ᱟᱠᱟᱱᱟ ᱠᱚ ᱢᱟᱨᱟᱜ, ᱟᱨ ᱟᱹᱰᱤ ᱱᱟᱯᱟᱭ ᱠᱚ ᱧᱮᱞᱚᱜ ᱠᱟᱱᱟ, ᱟᱹᱛᱤᱧ ᱵᱟᱲᱟᱭᱮᱫᱼᱟ ᱠᱚ, ᱵᱟᱠᱚ ᱵᱚᱛᱚᱨᱚᱜᱼᱟ ᱱᱩᱠᱩ ᱫᱚ᱾ ᱟᱨ ᱱᱤᱛᱚᱜ ᱫᱚ ᱜᱟᱛᱮ ᱠᱚ, ᱟᱞᱮ ᱫᱟᱠᱟ ᱠᱚ ᱡᱚᱢ ᱵᱟᱲᱟ ᱠᱟᱛᱮᱫ ᱱᱤᱛᱚᱜ ᱫᱚ ᱚᱰᱚᱠ ᱮᱱᱟᱞᱮ ᱚᱲᱟᱜ ᱠᱷᱚᱱ᱾ ᱟᱨ ᱧᱮᱞᱮᱫᱼᱟ ᱯᱮ, ᱚᱱᱮ ᱜᱷᱩᱜᱽᱱᱤ ᱠᱚᱠᱚ ᱵᱷᱟᱹᱨᱤ ᱟᱠᱟᱫ ᱞᱮᱭᱟ, ᱟᱨ ᱱᱚᱣᱟ ᱠᱚ ᱤᱫᱤᱭᱮᱫᱼᱟ ᱞᱮ ᱚᱱᱟ ᱯᱩᱲᱤᱭᱟᱹ ᱥᱮᱫ᱾ ᱟᱨ ᱚᱸᱰᱮ ᱟᱹᱠᱷᱨᱤᱧ ᱦᱩᱭᱩᱜᱼᱟ ᱱᱟᱦᱟᱜ, ᱜᱷᱩᱜᱽᱱᱤ ᱠᱚ ᱟᱹᱠᱷᱨᱤᱧ ᱵᱟᱲᱟ ᱦᱩᱭᱩᱜᱼᱟ᱾ ᱟᱨ ᱱᱤᱛᱚᱜ ᱫᱚ ᱥᱮᱱᱚᱜ ᱠᱟᱱᱟᱞᱮ ᱯᱩᱲᱤᱭᱟᱹ ᱥᱮᱫ ᱜᱮ ᱱᱟᱦᱟᱜ᱾ ᱟᱨ ᱫᱮᱞᱟ ᱵᱚᱱ ᱛᱚᱵᱮ ᱱᱚᱣᱟ ᱟᱹᱛᱩ ᱠᱚᱦᱚᱸ, ᱠᱩᱞᱦᱤ ᱠᱚᱦᱚᱸ ᱵᱚᱱ ᱧᱮᱞ ᱤᱫᱤᱭᱟ, ᱟᱨ ᱪᱮᱫ ᱞᱮᱠᱟ ᱢᱮᱱᱟᱜᱼᱟ ᱠᱩᱞᱦᱤ ᱠᱚ, ᱚᱲᱟᱜ ᱫᱩᱣᱟᱹᱨ ᱠᱚ, ᱯᱤᱸᱰᱟᱹ ᱠᱚ, ᱵᱷᱤᱛ ᱯᱤᱸᱰᱟᱹ ᱠᱚ, ᱚᱱᱟ ᱠᱚᱦᱚᱸ ᱵᱚᱱ ᱧᱮᱞ ᱤᱫᱤᱭᱟ᱾ ᱟᱨ ᱜᱨᱩᱯ ᱪᱟᱢᱯᱤᱭᱟᱱ ᱞᱮ ᱫᱟᱲᱮ ᱟᱠᱟᱱᱟ᱾ ᱟᱨ ᱫᱮᱠᱷᱵᱟ ᱥᱮᱢᱤ ᱯᱷᱟᱭᱱᱟᱞ ᱢᱮᱪ ᱪᱮᱫ ᱪᱤᱠᱟᱹᱜ ᱠᱟᱱᱟ, ᱥᱮᱢᱤ ᱯᱷᱟᱭᱱᱟᱞ ᱡᱩᱫᱤ ᱞᱮ ᱫᱟᱲᱮᱭᱟᱜ ᱠᱟᱱ ᱠᱷᱟᱱ ᱯᱷᱟᱭᱱᱟᱞ ᱮᱱᱮᱡ ᱠᱟᱱᱟ, ᱟᱨ ᱡᱩᱫᱤ ᱵᱟᱞᱮ ᱫᱟᱲᱮᱭᱟᱜ ᱠᱟᱱᱟ ᱮᱱᱠᱷᱟᱱ ᱫᱚ ᱯᱷᱟᱥᱴ ᱞᱟᱹᱜᱤᱫ ᱮᱱᱮᱡ ᱦᱩᱭᱩᱜᱼᱟ᱾ ᱟᱫᱚ ᱪᱮᱫ ᱮᱢ ᱪᱤᱠᱟᱹᱭᱟ? ᱟᱨ ᱥᱮᱛᱟᱜ ᱨᱮ ᱟᱹᱰᱤ ᱨᱟᱹᱥᱠᱟᱹ ᱛᱟᱦᱮᱸ ᱠᱟᱱᱟ, ᱯᱤᱴᱷᱟᱹ ᱫᱟᱠᱟ ᱡᱚᱢ ᱛᱟᱦᱮᱸ ᱠᱟᱱᱟ᱾ ᱟᱞᱮ ᱪᱮᱥᱴᱟᱭᱟ, ᱠᱚᱲᱟ ᱠᱚ ᱢᱮᱱᱟᱜᱼᱟ, ᱪᱮᱥᱴᱟᱭᱮᱫ ᱜᱮᱭᱟ ᱠᱚ ᱱᱟᱦᱟᱜ᱾ ᱟᱫᱚ ᱥᱮᱢᱤ ᱯᱷᱟᱭᱱᱟᱞ ᱨᱮ ᱫᱟᱲᱮ ᱞᱟᱹᱜᱤᱫ ᱜᱮ, ᱟᱫᱚ ᱟᱠᱚ ᱦᱚᱸ ᱫᱟᱲᱮ ᱞᱟᱹᱜᱤᱫ ᱠᱚ ᱦᱮᱡ ᱠᱚᱜᱼᱟ, ᱟᱯᱱᱟᱨ ᱦᱚᱸ ᱫᱟᱲᱮ ᱞᱟᱹᱜᱤᱫ ᱜᱮ ᱦᱮᱡ ᱠᱚᱜᱼᱟ᱾ ᱛᱚ ᱚᱱᱟ ᱵᱷᱤᱛᱤᱨ ᱨᱮ ᱛᱩᱯᱩᱫ ᱦᱩᱭᱩᱜᱼᱟ, ᱟᱨ ᱚᱱᱟ ᱵᱷᱤᱛᱤᱨ ᱨᱮ ᱡᱟᱦᱟᱸᱭ ᱜᱮ ᱫᱟᱲᱮ ᱦᱩᱭᱩᱜᱼᱟ, ᱟᱫᱚ ᱚᱱᱟ ᱨᱮ ᱟᱹᱲᱤᱥ ᱟᱹᱯᱲᱤᱥ ᱫᱚ ᱵᱟᱝ ᱛᱟᱦᱮᱱᱟ ᱱᱟᱦᱟᱜ᱾ ᱟᱫᱚ ᱫᱟᱲᱮ ᱠᱷᱟᱱ ᱢᱟ ᱯᱷᱟᱭᱱᱟᱞ ᱮᱱᱮᱡ ᱦᱩᱭᱩᱜᱼᱟ, ᱟᱨ ᱵᱟᱝ ᱫᱟᱲᱮ ᱠᱷᱟᱱ ᱫᱚ ᱱᱟᱦᱟᱜ ᱯᱷᱟᱥᱴ ᱞᱟᱹᱜᱤᱫ ᱮᱱᱮᱡ ᱦᱩᱭᱩᱜᱼᱟ᱾ ᱛᱚ ᱪᱚᱞᱚ ᱵᱚᱱ ᱱᱚᱝᱠᱟ ᱜᱮ ᱱᱟᱦᱟᱜ ᱠᱚᱱᱴᱤᱱᱤᱭᱩ ᱨᱮ ᱛᱟᱦᱮᱱ ᱯᱮ ᱛᱟᱵᱚᱱ, ᱧᱮᱞ ᱯᱮ᱾ ᱛᱮᱦᱮᱧ ᱥᱮᱢᱤ ᱯᱷᱟᱭᱱᱟᱞ ᱨᱮ ᱫᱟᱲᱮ ᱠᱟᱛᱮᱫ ᱟᱨ ᱱᱤᱛᱚᱜ ᱢᱮᱜᱟ ᱯᱷᱟᱭᱱᱟᱞ ᱵᱟᱝᱢᱟ ᱯᱷᱟᱭᱱᱟᱞ ᱢᱮᱪ ᱨᱮᱭᱟᱜ ᱫᱟᱣ ᱧᱟᱢ ᱟᱠᱟᱫᱟ᱾ ᱟᱹᱰᱤ ᱠᱩᱥᱤ ᱨᱮᱱᱟᱜ ᱠᱟᱛᱷᱟ ᱠᱟᱱᱟ᱾ ᱟᱨ ᱧᱮᱞ ᱟᱵᱚᱱ ᱴᱷᱤᱠ ᱜᱮᱭᱟ ᱯᱷᱟᱭᱱᱟᱞ ᱟᱞᱮ ᱠᱚᱲᱟ ᱠᱚᱠᱚ ᱮᱱᱮᱡ ᱫᱟᱲᱮᱭᱟᱜ ᱠᱟᱱᱟ ᱪᱮ ᱵᱟᱝᱟ ᱟᱨ ᱡᱤᱛᱠᱟᱹᱨᱚᱜ ᱠᱟᱱᱟ ᱪᱮ ᱵᱟᱝᱟ᱾ ᱛᱚ ᱞᱟᱹᱭ ᱟᱯᱮᱭᱟ ᱱᱟᱦᱟᱜ ᱤᱧ᱾ ᱟᱨ ᱠᱷᱮᱞ ᱢᱟ ᱩᱱᱟᱹᱜ ᱵᱟᱹᱧ ᱫᱮᱠᱷᱟᱣ ᱫᱟᱲᱮᱭᱟᱜ ᱠᱟᱱᱟ᱾ ᱚᱱᱩᱥᱴᱷᱟᱱ ᱯᱟᱦᱴᱟ ᱠᱷᱚᱱ ᱟᱹᱰᱤ ᱟᱹᱰᱤ ᱠᱚᱲᱟ ᱠᱩᱲᱤ ᱠᱚᱞᱮ ᱥᱟᱨᱦᱟᱣ ᱯᱮ, ᱡᱮᱢᱚᱱ ᱫᱟᱨᱟᱭ ᱠᱟᱱ ᱥᱮᱨᱢᱟ ᱦᱚᱸ ᱱᱚᱝᱠᱟ ᱜᱮ ᱵᱚᱞ ᱮᱱᱮᱡ ᱵᱟᱝ ᱢᱟ ᱠᱷᱮᱞ ᱦᱩᱭᱩᱜ ᱢᱟ, ᱟᱨ ᱱᱚᱝᱠᱟ ᱯᱨᱟᱭᱤᱡᱽ ᱮᱢᱚᱜ ᱥᱤᱨᱯᱟᱹ ᱨᱮ ᱵᱟᱝ ᱢᱟ ᱱᱚᱝᱠᱟ ᱠᱩᱥᱤ ᱨᱟᱹᱥᱠᱟᱹ ᱦᱩᱭᱩᱜ ᱢᱟ, ᱮᱱᱮᱡ ᱥᱮᱨᱮᱧ ᱦᱩᱭᱩᱜ ᱢᱟ᱾ ᱥᱟᱱᱟᱢ ᱚᱨᱜᱟᱱᱟᱭᱡᱟᱨ, ᱱᱚᱣᱟ ᱚᱨᱜᱟᱱᱟᱭᱡᱟᱨ ᱢᱟᱥᱴᱟᱨ ᱠᱚᱦᱚᱸ ᱟᱹᱰᱤ ᱟᱹᱰᱤ ᱱᱮᱦᱚᱨ ᱛᱟᱦᱮᱱ ᱠᱟᱱᱟ᱾ ᱟᱨ ᱯᱷᱟᱭᱱᱟᱞ ᱢᱮᱪ ᱠᱚᱫᱚ ᱪᱟᱵᱟ ᱵᱟᱲᱟᱭᱮᱱᱟ᱾ ᱟᱨ ᱯᱷᱟᱭᱱᱟᱞ ᱢᱮᱪ ᱨᱮᱫᱚ ᱟᱞᱮ ᱵᱟᱞᱮ ᱫᱟᱲᱮ ᱞᱮᱱᱟ, ᱨᱟᱱᱟᱨᱥ ᱟᱯ ᱞᱮ ᱛᱟᱦᱮᱸᱭᱮᱱᱟ᱾ ᱟᱹᱰᱤ ᱫᱩᱠ ᱨᱮᱱᱟᱜ ᱠᱟᱛᱷᱟ᱾ ᱟᱨ ᱮᱱᱮᱡ ᱠᱚᱲᱟ ᱠᱚ ᱵᱟᱝ ᱠᱚ ᱮᱱᱮᱡ ᱫᱟᱲᱮᱭᱟᱫᱼᱟ ᱟᱨ ᱤᱱᱡᱟᱹᱨᱰ ᱵᱟᱲᱟᱭᱮᱱᱟ ᱠᱚ᱾ ᱚᱱᱟᱛᱮ ᱟᱞᱮ ᱛᱮᱦᱮᱧ ᱥᱮᱠᱮᱱᱰ ᱯᱨᱟᱭᱤᱡᱽ ᱤᱫᱤ ᱨᱮᱭᱟᱜ ᱞᱮ ᱦᱚᱠᱫᱟᱨ ᱟᱠᱟᱱᱟ᱾ ᱪᱮᱫ ᱦᱚᱸ ᱵᱟᱝ ᱠᱟᱱᱟ᱾ ᱟᱨ ᱪᱮᱥᱴᱟᱭᱟᱞᱮ ᱱᱟᱦᱟᱜ ᱟᱥᱚᱱᱛᱟ ᱵᱚᱨᱥᱚ ᱫᱚ ᱱᱚᱣᱟ ᱥᱟᱯᱚᱲᱟᱱᱚ ᱢᱤᱱᱤ ᱥᱴᱮᱰᱤᱭᱟᱢ ᱠᱷᱚᱱ ᱱᱟᱦᱟᱜ ᱯᱷᱟᱥᱴ ᱯᱨᱟᱭᱤᱡᱽ ᱤᱫᱤ ᱞᱟᱹᱜᱤᱫ ᱜᱮ᱾ ᱛᱚ ᱫᱮᱞᱟ ᱵᱚᱱ ᱛᱚᱵᱮ ᱯᱨᱟᱭᱤᱡᱽ ᱠᱚ ᱪᱮᱫ ᱞᱮᱠᱟ ᱠᱚ ᱦᱟᱹᱴᱤᱧ ᱵᱟᱲᱟᱭᱮᱫ ᱛᱟᱵᱚᱱ, ᱚᱱᱟ ᱠᱚᱜᱮ ᱵᱚᱱ ᱛᱚ ᱠᱩᱞᱤ ᱧᱚᱜ ᱠᱤᱱᱟᱞᱤᱧ ᱱᱚᱣᱟ ᱵᱷᱤᱛᱤᱨ ᱨᱮ ᱡᱮ ᱟᱞᱮ ᱫᱚ ᱱᱟᱣᱟ ᱚᱱᱩᱥᱴᱷᱟᱱ ᱠᱟᱱᱟ᱾ ᱦᱮᱸ, ᱦᱮᱞᱳ᱾ ᱦᱮᱸ, ᱫᱷᱚᱱᱭᱚᱵᱟᱫ᱾ ᱟᱞᱮ ᱡᱟᱦᱟᱸ ᱫᱚ ᱟᱞᱮ KMT school ᱥᱮᱫ ᱡᱟᱦᱟᱱᱟᱜ ᱢᱮᱱ ᱞᱮᱠᱷᱟᱱ ᱫᱚ ᱟᱵᱚ KMT, K ᱨᱮ ᱦᱩᱭᱩᱜ ᱠᱟᱱᱟ ᱟᱞᱮ ᱠᱮᱱᱫᱩ ᱥᱟᱭ, M ᱨᱮ ᱦᱩᱭᱩᱜ ᱠᱟᱱᱟ ᱢᱚᱦᱩ ᱥᱟᱭ᱾ ᱚᱱᱠᱟ ᱤᱫᱤ ᱠᱟᱛᱮ ᱟᱞᱮ ᱫᱚ ᱦᱟᱸᱜ ᱡᱟᱦᱟᱸ ᱚᱨᱡᱩᱱ ᱠᱷᱚᱴ ᱠᱷᱚᱢᱚᱱ ᱟᱹᱛᱩ ᱨᱮᱭᱟᱜ ᱡᱮ ᱢᱟᱱᱮ ᱢᱟᱛᱠᱚᱢ ᱴᱚᱞᱟ, ᱛᱤᱨᱤᱞ ᱴᱚᱞᱟ ᱴᱚᱞᱟ ᱨᱮ ᱦᱟᱸᱜ ᱱᱚᱣᱟ ᱫᱚ ᱡᱟᱦᱟᱸ ᱦᱩᱭᱱᱟ KMT, ᱚᱱᱟ ᱢᱟᱲᱟᱝ ᱛᱮ ᱟᱞᱮ ᱧᱩᱛᱩᱢ ᱛᱟᱦᱮᱸ ᱠᱟᱱᱟ KJRFC᱾ ᱚᱱᱟ ᱤᱫᱤ ᱠᱟᱛᱮ ᱡᱮ ᱛᱮᱦᱮᱧ ᱱᱚᱣᱟ ᱵᱤᱫᱩ ᱪᱟᱸᱫᱟᱱ ᱭᱩᱛᱷ ᱠᱞᱟᱵᱽ ᱡᱮ ᱥᱟᱯᱚᱱᱟᱲᱚ ᱯᱷᱤᱞᱰ ᱨᱮ ᱟᱞᱮ ᱡᱟᱦᱟᱸ ᱴᱤᱢ ᱡᱟᱦᱟᱸ ᱱᱚᱰᱮ ᱞᱮ ᱮᱵᱷᱮᱞᱟ ᱛᱟᱦᱮᱸᱫ, ᱠᱤᱱᱛᱩ ᱱᱚᱰᱮ ᱟᱹᱰᱤ ᱱᱟᱯᱟᱭ ᱜᱮ ᱟᱞᱮ ᱞᱮ ᱵᱩᱡᱷᱟᱹᱣ ᱠᱮᱜᱼᱟ᱾ ᱮᱱᱮᱡ ᱟᱞᱮ ᱮᱛᱚᱦᱚᱵ ᱜᱨᱩᱯ ᱨᱮᱜᱮ ᱟᱞᱮ ᱛᱮᱦᱮᱧ ᱱᱚᱰᱮ ᱟᱞᱮ ᱜᱨᱩᱯ ᱪᱟᱢᱯᱤᱭᱟᱱ ᱞᱮᱱ ᱛᱟᱦᱮᱸᱫ᱾ ᱚᱱᱟ ᱤᱫᱤ ᱠᱟᱛᱮ ᱟᱹᱰᱤ ᱱᱟᱯᱟᱭ ᱜᱮ ᱟᱞᱮ ᱞᱮ ᱵᱩᱡᱷᱟᱹᱣ ᱞᱮᱫ ᱛᱟᱦᱮᱸᱫ᱾ ᱠᱤᱱᱛᱩ ᱟᱪᱪᱷᱟ ᱧᱚᱜ ᱟᱱᱟᱴ ᱮᱴᱠᱮᱴᱚᱬᱮ ᱟᱞᱮ ᱨᱮᱱ ᱠᱚᱲᱟ ᱫᱚ ᱟᱹᱞᱤᱧ ᱴᱷᱮᱱ ᱠᱟᱛᱷᱟ ᱠᱚ ᱥᱮᱴᱮᱨ ᱞᱮᱫᱟ ᱡᱮ ᱫᱩᱭ ᱜᱨᱩᱯ ᱨᱮ ᱛᱟᱦᱮᱸ ᱠᱟᱱ ᱛᱟᱦᱮᱸᱫ, ᱫᱩᱭ ᱜᱨᱩᱯ ᱨᱮ ᱚᱱᱟ ᱴᱤᱢ ᱟᱫᱚ ᱚᱱᱟ ᱟᱠᱚᱣᱟᱜ ᱡᱟᱦᱟᱸ ᱜᱮ ᱢᱮᱱ ᱞᱮᱠᱷᱟᱱ ᱫᱚ ᱡᱮ ᱟᱥᱤᱥ ᱚᱱᱟ ᱟᱹᱜᱩᱭ ᱯᱮ ᱱᱚᱛᱮ᱾ ᱯᱷᱳᱴᱳ ᱫᱚ ᱜᱟᱱᱚᱜᱼᱟ, ᱱᱚᱰᱮ ᱫᱚ ᱜᱚᱴᱟ ᱪᱮ? ᱵᱷᱤᱰᱤᱭᱳ ᱪᱟᱹᱞᱩ ᱟᱠᱟᱱᱟ, ᱱᱚᱣᱟ ᱫᱚ᱾ ᱦᱳᱭ᱾ ᱦᱮᱸ, ᱮᱱᱠᱷᱟᱱ ᱢᱟ ᱵᱷᱤᱰᱤᱭᱳ ᱜᱮ᱾ ᱥᱤᱨᱯᱟᱹ ᱠᱤᱱ ᱦᱟᱛᱟᱣᱮᱜᱼᱟ᱾ ᱥᱟᱱᱟᱢ ᱠᱚᱜᱮ ᱛᱤ ᱛᱷᱟᱭᱚ ᱠᱤᱱ ᱱᱮᱦᱚᱨ ᱵᱚᱱᱟ, ᱛᱤ ᱛᱷᱟᱭᱚ ᱠᱚ ᱥᱟᱨᱦᱟᱣ ᱠᱤᱱᱟ᱾ ᱟᱹᱰᱤ ᱢᱚᱡᱽ ᱫᱷᱚᱱᱭᱚᱵᱟᱫ᱾ ᱤᱧ ᱱᱚᱣᱟ ᱠᱤᱱ ᱠᱟᱱᱟ ᱴᱟᱝᱜᱽᱨᱤ ᱦᱚᱯᱚᱱ ᱠᱮᱯᱴᱮᱱ᱾ ᱢᱤᱫᱴᱟᱝ ᱯᱷᱳᱴᱳᱜᱨᱟᱯᱷ ᱦᱚᱸ ᱵᱟᱵᱟ᱾ ᱟᱨ ᱢᱤᱫᱴᱟᱝ ᱟᱠᱟᱥ᱾ ᱦᱮᱞᱳ᱾ ᱱᱚᱣᱟ ᱫᱚ ᱟᱞᱮ ᱠᱳᱪ ᱢᱮᱱᱟᱜ ᱞᱤᱧᱟ᱾ ᱫᱷᱚᱱᱭᱚᱵᱟᱫ ᱟᱯᱚᱱᱟᱜ ᱡᱩᱵᱚ ᱥᱚᱝᱜᱷᱚ ᱨᱤᱱ ᱠᱚᱨᱢᱚᱠᱚᱨᱛᱟ ᱠᱚ ᱟᱹᱰᱤ ᱟᱹᱰᱤ ᱥᱟᱨᱦᱟᱣ ᱤᱧ ᱪᱟᱞ ᱟᱠᱚᱣᱟ ᱟᱞᱮ ᱱᱚᱣᱟ ᱵᱟᱯᱩᱡᱤ ᱡᱩᱵᱚ ᱥᱚᱝᱜᱷᱚ ᱯᱟᱦᱴᱟ ᱥᱮᱫ ᱠᱷᱚᱱ᱾ ᱛᱚ ᱛᱮᱦᱮᱧ ᱟᱞᱮ ᱱᱚᱣᱟ ᱥᱮᱠᱮᱱᱰ ᱯᱨᱟᱭᱤᱡᱽ ᱟᱨ ᱦᱚᱠᱫᱟᱨ ᱟᱠᱟᱱᱟ, ᱱᱚᱣᱟ ᱫᱚ ᱢᱟᱨᱟᱝ ᱠᱩᱥᱤ ᱫᱚ ᱵᱟᱝ ᱠᱟᱱᱟ᱾ ᱛᱚ ᱛᱮᱦᱮᱧ ᱩᱱᱠᱩᱣᱟᱜ ᱟᱠᱚᱣᱟᱜ ᱠᱟᱹᱢᱤ ᱠᱩᱲᱟᱹᱭ ᱡᱟᱦᱟᱸ ᱛᱤᱱᱟᱹᱜ ᱠᱚ ᱠᱟᱹᱢᱤ ᱫᱟᱲᱮᱭᱟᱜᱼᱟ, ᱤᱱᱟᱹᱜ ᱜᱮ ᱠᱩᱲᱟᱹᱭ ᱠᱚ ᱧᱟᱢ ᱟᱠᱟᱫᱼᱟ᱾ ᱛᱚ ᱟᱞᱮ ᱞᱮ ᱟᱥᱟ ᱞᱮᱫ ᱛᱟᱦᱮᱸᱫ ᱯᱷᱟᱥᱴ ᱯᱨᱟᱭᱤᱡᱽ ᱤᱫᱤ ᱞᱟᱹᱜᱤᱫ ᱜᱮ᱾ ᱛᱚ ᱮᱱᱮᱡ ᱮᱱᱮᱡ ᱛᱮ ᱟᱞᱮᱨᱮᱱ ᱡᱩᱱᱤᱭᱚᱨ ᱠᱚᱲᱟ ᱠᱚᱦᱚᱸ ᱢᱤᱫᱴᱟᱝ ᱵᱟᱨᱭᱟ ᱫᱚᱠᱚ ᱚᱰᱚᱠ ᱤᱫᱤᱭᱮᱱᱟ, ᱪᱮᱠᱟᱛᱮ ᱠᱟᱴᱟ ᱠᱚ ᱦᱟᱹᱥᱩ ᱤᱫᱤ ᱠᱮᱫ ᱠᱚᱣᱟ, ᱚᱱᱟᱛᱮ ᱟᱞᱮ ᱥᱮᱠᱮᱱᱰ ᱯᱨᱟᱭᱤᱡᱽ ᱤᱫᱤᱭᱮᱫᱼᱟ ᱞᱮ᱾ ᱛᱚ ᱱᱤᱱᱟᱹᱜ ᱤᱧ ᱱᱮᱦᱚᱨ ᱠᱚᱣᱟ, ᱡᱟᱦᱟᱸ ᱛᱤᱱᱟᱹᱜ ᱠᱚ ᱦᱟᱨᱟᱣ ᱟᱠᱟᱱᱟ ᱩᱱᱠᱩ ᱠᱚ ᱟᱞᱚ ᱠᱚ ᱟᱹᱲᱤᱥᱚᱜ ᱢᱟ, ᱦᱤᱡᱩᱜ ᱠᱟᱱ ᱥᱮᱨᱢᱟ ᱛᱟᱵᱚᱱ ᱦᱤᱡᱩᱜ ᱯᱮ᱾ ᱟᱨ ᱟᱞᱮ ᱡᱟᱦᱟᱸ ᱛᱤᱱᱟᱹᱜ ᱨᱟᱱᱟᱨᱥ ᱟᱯ, ᱵᱟᱝᱢᱟ ᱪᱚᱢᱯᱤᱭᱟᱱ, ᱵᱟᱝᱢᱟ ᱛᱷᱟᱨᱰ ᱯᱨᱟᱭᱤᱡᱽ, ᱯᱷᱳᱨᱛᱷ ᱯᱨᱟᱭᱤᱡᱽ ᱡᱟᱦᱟᱸ ᱛᱤᱱᱟᱹᱜ ᱠᱚ ᱤᱫᱤ ᱟᱠᱟᱫ, ᱛᱚ ᱱᱩᱠᱩ ᱴᱤᱢ ᱠᱷᱚᱱ ᱛᱟᱵᱚᱱ ᱟᱯᱮ ᱟᱨᱦᱚᱸ ᱵᱮᱥ ᱛᱟᱵᱚᱱ ᱮᱱᱮᱡ ᱯᱮ᱾ ᱟᱨ ᱱᱚᱣᱟ ᱥᱟᱯᱚᱱᱟᱲᱚ ᱜᱨᱟᱣᱩᱱᱰ ᱠᱷᱚᱱ ᱛᱟᱵᱚᱱ ᱟᱯᱮ ᱥᱤᱨᱯᱟᱹ ᱤᱫᱤ ᱞᱟᱹᱜᱤᱫ ᱛᱟᱵᱚᱱ ᱪᱟᱦᱟ ᱯᱮ᱾ ᱱᱤᱭᱟᱹ ᱜᱮ ᱟᱞᱮ ᱡᱩᱵᱚ ᱥᱚᱝᱜᱷᱚ ᱯᱟᱦᱴᱟ ᱥᱮᱫ ᱠᱷᱚᱱ ᱞᱮ ᱟᱥᱟᱭᱟ᱾ ᱟᱨ ᱱᱤᱱᱟᱹᱜ ᱜᱮ ᱢᱮᱱ ᱠᱟᱛᱮ ᱟᱞᱮ ᱱᱚᱣᱟ ᱴᱟᱝᱜᱽᱨᱤᱭᱟᱯᱟᱲ ᱯᱟᱦᱴᱟ ᱠᱷᱚᱱ ᱢᱟᱭᱠᱨᱳᱯᱷᱳᱱ ᱫᱚᱞᱮ ᱫᱚᱦᱚᱭᱟ᱾ ᱵᱟᱯᱩᱡᱤ ᱡᱩᱵᱚ ᱥᱚᱝᱜᱷᱚ ᱴᱟᱝᱜᱽᱨᱤᱭᱟᱯᱟᱲ, ᱦᱤᱯ ᱦᱤᱯ! ᱦᱤᱯ ᱦᱤᱯ! ᱦᱤᱯ ᱦᱤᱯ! ᱵᱟᱯᱩᱡᱤ ᱡᱩᱵᱚ ᱥᱚᱝᱜᱷᱚ ᱴᱟᱝᱜᱽᱨᱤᱭᱟᱯᱟᱲ, ᱦᱤᱯ ᱦᱤᱯ! ᱦᱤᱯ ᱦᱤᱯ! ᱥᱟᱯᱚᱱᱟᱲᱚ ᱞᱚᱝ ᱞᱤᱵᱷ! ᱥᱟᱯᱚᱱᱟᱲᱚ ᱞᱚᱝ ᱞᱤᱵᱷ! ᱥᱟᱯᱚᱱᱟᱲᱚ ᱞᱚᱝ ᱞᱤᱵᱷ! ᱜᱩᱨᱩ ᱪᱟᱸᱫᱚ ᱯᱷᱩᱴᱵᱚᱞ ᱴᱤᱢ, ᱦᱤᱯ ᱦᱤᱯ! ᱟᱹᱰᱤ ᱟᱹᱰᱤ ᱥᱟᱨᱦᱟᱣ᱾ ᱛᱚ ᱟᱹᱰᱤ ᱟᱹᱰᱤ ᱠᱩᱥᱤ ᱞᱤᱧ ᱵᱩᱡᱷᱟᱹᱣ ᱠᱮᱫᱟ᱾ ᱛᱚ ᱱᱤᱛᱚᱜ ᱞᱤᱧ ᱱᱮᱦᱚᱨᱮᱫ ᱠᱤᱱᱟ ᱯᱳᱭᱞᱳ ᱥᱤᱨᱯᱟᱹ ᱠᱤᱱ ᱦᱟᱢᱮᱴ ᱟᱠᱟᱫ ᱜᱩᱨᱩ ᱪᱚᱨᱚᱬ FC ᱩᱱᱠᱤᱱ ᱟᱹᱭᱩᱨᱤᱭᱟᱹ ᱜᱚᱢᱠᱮ ᱞᱤᱧ ᱱᱮᱦᱚᱨᱮᱫ ᱠᱤᱱᱟ᱾ ᱟᱵᱚ ᱟᱯᱮ ᱛᱟᱦᱮᱱ ᱡᱟᱦᱟᱸ ᱯᱩᱭᱞᱩ ᱵᱷᱤᱰᱤᱭᱳ ᱨᱮ ᱤᱧᱤᱧ ᱞᱟᱹᱭᱟᱫ ᱯᱮ ᱛᱟᱦᱮᱱ ᱡᱮ ᱱᱚᱛᱮ ᱠᱷᱚᱱ ᱢᱤᱫᱴᱟᱝ ᱠᱩᱲᱤ ᱤᱫᱤ ᱨᱮᱱᱟᱝ ᱛᱟᱦᱮᱸ ᱠᱟᱱᱟ, ᱟᱫᱚ ᱚᱱᱟ ᱫᱚ ᱵᱟᱝ ᱥᱚᱢᱵᱷᱚᱵ ᱞᱮᱱᱟ᱾ ᱟᱨ ᱢᱟᱱᱟ ᱟᱨ ᱚᱱᱠᱟ ᱵᱟᱫᱽᱫᱷᱚᱛᱟ ᱡᱳᱨ ᱡᱚᱵᱚᱨᱫᱚᱥᱛ ᱫᱚ ᱱᱟᱦᱟᱜ ᱵᱟᱞᱮ ᱤᱫᱤᱭᱮ ᱠᱟᱱᱟ᱾ ᱟᱨ ᱵᱚᱞᱮ ᱡᱩᱫᱤ ᱩᱱᱤ ᱟᱢ ᱡᱳᱨ ᱡᱚᱵᱚᱨᱫᱚᱥᱛ ᱠᱟᱛᱮᱢ ᱤᱫᱤᱭᱮᱭᱟ, ᱩᱱᱤ ᱥᱟᱞᱟᱜ ᱫᱚ ᱠᱩᱥᱤ ᱛᱮᱫᱚ ᱵᱟᱢ ᱥᱚᱝᱥᱟᱨ ᱠᱮᱭᱟ᱾ ᱟᱫᱚ ᱵᱟᱞᱮ ᱤᱫᱤ ᱞᱮᱫᱮᱭᱟ᱾ ᱫᱮᱠᱷᱤ ᱵᱟ ᱟᱨᱦᱚᱸ ᱮᱴᱟᱜ ᱠᱚᱨᱮ ᱧᱮᱞ ᱵᱟᱲᱟ ᱦᱩᱭᱩᱜᱼᱟ, ᱡᱩᱫᱤ ᱚᱱᱟ ᱚᱠᱟ ᱠᱚᱨᱮ ᱟᱞᱮ ᱞᱮ ᱧᱮᱞ ᱵᱟᱲᱟ ᱠᱚᱣᱟ ᱟᱨ ᱠᱩᱥᱤᱭᱟᱠᱚ, ᱮᱱᱠᱷᱟᱱ ᱱᱤᱦᱟᱹᱛ ᱟᱞᱮ ᱟᱯᱮ ᱠᱚ ᱥᱟᱢᱟᱝ ᱛᱮᱞᱮ ᱟᱹᱜᱩ ᱠᱚᱣᱟ᱾ ᱟᱨ ᱛᱮᱦᱮᱧ ᱫᱚ ᱱᱟᱦᱟᱜ ᱟᱞᱮ ᱵᱤᱞᱠᱩᱞ ᱵᱟᱞᱮ ᱟᱹᱜᱩ ᱞᱮᱫ ᱠᱚᱣᱟ, ᱥᱟᱢᱱᱟ ᱛᱮᱫᱚ ᱵᱟᱝ ᱜᱟᱱᱚᱜᱼᱟ᱾ ᱟᱨ ᱚᱱᱟ ᱠᱷᱟᱹᱛᱤᱨ ᱟᱞᱮ ᱥᱟᱢᱱᱟ ᱛᱮ ᱵᱟᱞᱮ ᱟᱹᱜᱩ ᱞᱮᱫ ᱠᱚᱣᱟ, ᱟᱞᱚᱯᱮ ᱟᱹᱲᱤᱥᱚᱜᱼᱟ ᱛᱟᱵᱚᱱ᱾ ᱟᱨ ᱫᱮᱠᱷᱤ ᱵᱟ ᱪᱮᱥᱴᱟᱭᱮᱫᱼᱟ ᱞᱮ ᱱᱟᱦᱟᱜ ᱟᱨᱦᱚᱸ ᱮᱴᱟᱜ ᱠᱚᱨᱮ ᱞᱮ ᱧᱮᱞ ᱠᱚᱣᱟ, ᱚᱱᱟ ᱠᱚᱨᱮ ᱡᱩᱫᱤ